ᱡᱚᱛᱚ ᱠᱚ ᱡᱚᱦᱟᱨ ᱜᱮ᱾ ᱛᱮᱦᱮᱧ ᱫᱚ ᱟᱨᱦᱚᱸ ᱞᱮ ᱦᱮᱡ ᱟᱠᱟᱱᱟ ᱟᱞᱮ ᱫᱚ ᱱᱚᱣᱟ ᱳᱭᱮᱥᱴ ᱵᱮᱝᱜᱚᱞ ᱨᱮᱭᱟᱜ ᱟᱥᱟᱱᱥᱳᱞ ᱮᱨᱤᱭᱟ ᱨᱮ᱾ ᱟᱨ ᱵᱞᱚᱠ ᱫᱚ ᱦᱩᱭᱩᱜ ᱠᱟᱱᱟ ᱥᱟᱞᱟᱱᱯᱩᱨ, ᱥᱟᱞᱟᱱᱯᱩᱨ ᱵᱟᱝ, ᱥᱟᱞᱟᱱᱯᱩᱨ ᱵᱞᱚᱠ᱾ ᱟᱨ ᱟᱹᱛᱩ ᱧᱩᱛᱩᱢ ᱫᱚ ᱞᱮᱫᱟ ᱯᱟᱦᱟᱲᱤ᱾ ᱟᱹᱛᱩ ᱧᱩᱛᱩᱢ ᱫᱚ ᱦᱩᱭᱩᱜ ᱠᱟᱱᱟ ᱞᱮᱫᱟ ᱯᱟᱦᱟᱲᱤ, ᱜᱳᱨᱟᱱᱰᱤ ᱥᱩᱨ ᱨᱮ᱾ ᱟᱫᱚ ᱞᱟᱦᱟ ᱫᱚ ᱵᱷᱤᱰᱤᱭᱳ ᱵᱚᱱ ᱧᱮᱞ ᱞᱮᱫᱟ, ᱢᱤᱫᱴᱮᱱ ᱥᱳᱱᱟ ᱵᱟᱹᱵᱩᱣᱟᱜ, ᱡᱟᱦᱟᱸᱭ ᱫᱚ ᱢᱮᱫ ᱨᱮ ᱠᱮᱱᱥᱟᱨ ᱦᱩᱭ ᱞᱮᱱ ᱛᱟᱭᱟ᱾ ᱟᱹᱰᱤ ᱢᱚᱡᱽ ᱟᱯᱮ ᱠᱚᱣᱟᱜ ᱫᱟᱭᱟ ᱫᱩᱞᱟᱹᱲ ᱟᱨ ᱥᱚᱦᱭᱳᱜᱽ ᱛᱮ ᱩᱱᱤ ᱵᱟᱹᱵᱩ ᱜᱤᱫᱽᱨᱟᱹᱭ ᱢᱚᱡᱽ ᱟᱠᱟᱱ ᱛᱟᱵᱚᱱᱟ ᱟᱨ ᱴᱨᱤᱴᱢᱮᱱᱴ ᱦᱚᱸ ᱪᱟᱞᱟᱜ ᱠᱟᱱ ᱛᱟᱭᱟ, ᱟᱹᱰᱤ ᱟᱭᱢᱟ ᱥᱩᱫᱷᱟᱹᱨ ᱦᱩᱭ ᱠᱟᱱ ᱛᱟᱭᱟ᱾ ᱚᱱᱟ ᱞᱟᱹᱜᱤᱫ ᱟᱯᱮ ᱥᱟᱱᱟᱢ ᱠᱚ ᱟᱹᱰᱤ ᱟᱹᱰᱤ ᱟᱭᱢᱟ ᱥᱟᱨᱦᱟᱣ᱾ ᱟᱨ ᱛᱤᱦᱤᱧ ᱫᱚ ᱟᱨᱦᱚᱸ ᱚᱱᱠᱟ ᱜᱮᱞᱮ ᱦᱮᱡ ᱠᱟᱱᱟ ᱱᱚᱣᱟ ᱟᱹᱛᱩ ᱨᱮ᱾ ᱱᱩᱭ ᱫᱟᱫᱟ ᱢᱮᱱᱟᱭᱟ ᱟᱵᱚ ᱥᱟᱢᱟᱝ ᱨᱮ, ᱱᱩᱭ ᱦᱚᱸ ᱥᱮᱢ ᱚᱱᱠᱟᱱᱟᱜ ᱠᱮᱥ ᱠᱟᱱ ᱛᱟᱭ ᱜᱮᱭᱟ, ᱢᱮᱫ ᱨᱮ ᱠᱮᱱᱥᱟᱨ ᱧᱟᱢ ᱠᱟᱫᱮᱭᱟ᱾ ᱟᱨ ᱧᱩᱛᱩᱢ ᱛᱟᱭ ᱫᱚ ᱪᱟᱸᱫᱽ ᱢᱩᱨᱢᱩ᱾ ᱟᱫᱚ ᱟᱹᱰᱤ ᱟᱭᱢᱟ ᱫᱤᱱ ᱠᱷᱚᱡ ᱜᱮ ᱤᱞᱟᱡᱽ ᱦᱚᱪᱚᱜ ᱠᱟᱱᱟ, ᱟᱭᱢᱟ ᱡᱟᱭᱜᱟ ᱨᱮᱜᱮ ᱫᱟᱬᱟ ᱠᱮᱫᱟᱭ᱾ ᱟᱨ ᱵᱷᱮᱞᱳᱨ ᱦᱚᱸᱭ ᱪᱟᱞᱟᱣ ᱞᱮᱱᱟᱭ, ᱢᱩᱢᱵᱟᱭ ᱦᱚᱸ ᱢᱤᱫ ᱫᱚᱢᱮ ᱪᱟᱞᱟᱣ ᱠᱟᱱᱟ᱾ ᱟᱫᱚ ᱨᱟᱱ ᱨᱟᱱ ᱛᱮ ᱠᱚ ᱨᱟᱱ ᱞᱟᱸᱜᱟ ᱪᱟᱵᱟᱣ ᱠᱟᱱᱟ᱾ ᱟᱨ ᱯᱚᱭᱥᱟ ᱠᱚᱦᱚᱸ ᱟᱹᱰᱤ ᱟᱭᱢᱟ ᱠᱷᱚᱨᱪᱟᱭᱮᱱᱟ᱾ ᱟᱨ ᱚᱠᱟ ᱞᱮᱠᱟ ᱜᱚᱲᱚ ᱧᱟᱢᱚᱜ ᱫᱚᱨᱠᱟᱨ ᱠᱟᱱᱟ, ᱚᱱᱠᱟ ᱜᱚᱲᱚ ᱵᱟᱝ ᱦᱩᱭ ᱫᱟᱲᱮᱭᱟᱜ ᱠᱟᱱᱟ᱾ ᱟᱠᱚ ᱢᱚᱛᱚᱡ ᱛᱮᱠᱚ ᱨᱟᱱ ᱦᱚᱪᱚᱜ ᱠᱟᱱ ᱛᱟᱦᱮᱱᱟ᱾ ᱟᱫᱚ ᱛᱤᱦᱤᱧ ᱫᱚ ᱱᱚᱜᱼᱚᱭ ᱟᱞᱮ ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱲᱟᱭ ᱦᱚᱪᱚᱭᱮᱫ ᱯᱮᱭᱟ ᱠᱤ ᱮᱭᱥᱮ ᱢᱟ ᱟᱵᱚ ᱦᱚᱲ ᱦᱚᱯᱚᱱ ᱢᱟ ᱵᱤᱱᱟᱹ ᱜᱚᱲᱚ ᱜᱚᱯᱚᱲᱚ ᱛᱮᱢᱟ ᱵᱟᱝᱵᱚᱱ ᱛᱤᱸᱜᱩ ᱠᱮᱴᱮᱡ ᱫᱟᱲᱮᱭᱟᱜᱼᱟ᱾ ᱟᱫᱚ ᱚᱱᱟ ᱤᱭᱟᱹᱛᱮ ᱜᱚᱲᱚ ᱟᱹᱰᱤ ᱫᱚᱨᱠᱟᱨ ᱜᱮᱭᱟ ᱟᱵᱚ ᱞᱟᱹᱜᱤᱫ᱾ ᱥᱚᱨᱠᱟᱨ ᱥᱮᱫ ᱠᱷᱚᱡ ᱢᱟ ᱟᱹᱰᱤ ᱜᱟᱱ ᱜᱚᱲᱚ ᱧᱟᱢᱚᱜ ᱠᱟᱱ ᱜᱮᱭᱟ᱾ ᱚᱠᱟ ᱫᱚ ᱨᱟᱱ ᱨᱮᱭᱟᱜ ᱵᱚᱱ ᱢᱮᱱ ᱠᱮᱭᱟ ᱥᱮ ᱰᱟᱠᱛᱚᱨ ᱠᱚᱣᱟᱜ ᱤᱭᱟᱹ ᱨᱮᱭᱟᱜ ᱠᱷᱚᱨᱪᱟ ᱨᱮᱭᱟᱜ ᱵᱚᱱ ᱢᱮᱱ ᱠᱮᱭᱟ, ᱚᱱᱟ ᱠᱚ ᱨᱮᱭᱟᱜ ᱧᱟᱢᱚᱜ ᱠᱟᱱᱟ᱾ ᱢᱮᱱᱠᱷᱟᱱ ᱚᱱᱟ ᱪᱷᱟᱰᱟ ᱟᱹᱰᱤ ᱟᱭᱢᱟ ᱜᱟᱱ ᱠᱷᱚᱨᱪᱟ ᱛᱟᱦᱮᱱᱚᱜ ᱠᱟᱱᱟ᱾ ᱡᱟᱦᱟᱸ ᱡᱮᱭᱥᱮ ᱫᱚ ᱦᱤᱡᱩᱜ ᱪᱟᱞᱟᱣ ᱦᱩᱭᱱᱟ, ᱡᱚᱢ ᱧᱩ ᱦᱩᱭᱱᱟ, ᱟᱨ ᱚᱲᱟᱜ ᱨᱮ ᱜᱤᱫᱟᱹᱨ ᱯᱤᱫᱟᱹᱨ ᱠᱚ ᱛᱟᱦᱮᱱ ᱠᱟᱱᱟ, ᱩᱱᱠᱩᱣᱟᱜ ᱡᱚᱢ ᱧᱩ ᱦᱩᱭᱱᱟ᱾ ᱛᱚ ᱚᱱᱟ ᱠᱚ ᱢᱮᱱᱴᱮᱱᱮᱱᱥ ᱨᱮ ᱟᱹᱰᱤ ᱯᱨᱚᱵᱞᱮᱢ ᱦᱤᱡᱩᱜ ᱠᱟᱱᱟ᱾ ᱟᱫᱚ ᱚᱱᱟ ᱠᱚ ᱢᱮᱱᱴᱮᱱᱮᱱᱥ ᱡᱚᱠᱷᱚᱱ ᱵᱟᱝ ᱦᱩᱭᱩᱜᱼᱟ, ᱵᱟᱝ ᱦᱩᱭᱩᱜ ᱠᱷᱟᱡ ᱫᱚ ᱚᱠᱟ ᱥᱚᱨᱠᱟᱨᱤ ᱭᱳᱡᱽᱱᱟ ᱧᱟᱢᱚᱜ ᱠᱟᱱᱟ, ᱚᱱᱟ ᱨᱮᱭᱟᱜ ᱦᱚᱸ ᱞᱟᱵᱷ ᱟᱵᱚ ᱵᱟᱝᱵᱚᱱ ᱩᱴᱷᱟᱹᱣ ᱫᱟᱲᱮᱭᱟᱜ ᱠᱟᱱᱟ᱾ ᱟᱫᱚ ᱛᱮᱦᱮᱧ ᱟᱨᱦᱚᱸ ᱚᱱᱠᱟ ᱜᱮ ᱱᱮᱦᱚᱨ ᱥᱟᱞᱟᱜ ᱞᱮ ᱦᱮᱡ ᱟᱠᱟᱱᱟ ᱟᱵᱚ ᱥᱟᱱᱛᱟᱞ ᱵᱚᱭᱦᱟ ᱴᱷᱮᱱ, ᱥᱟᱱᱛᱟᱞ ᱥᱚᱢᱟᱡᱽ ᱴᱷᱮᱱ, ᱠᱤ ᱱᱩᱭ ᱫᱟᱫᱟ ᱡᱚᱛᱚ ᱦᱚᱲ ᱛᱮᱵᱚᱱ ᱜᱚᱲᱚᱣᱟᱭᱟ᱾ ᱡᱟ ᱩᱰᱤᱡ ᱜᱮ ᱛᱷᱚᱲᱟ ᱛᱷᱚᱲᱟ ᱠᱟᱛᱮ ᱜᱮᱵᱚᱱ ᱜᱚᱲᱚᱣᱟᱭ ᱠᱷᱟᱡ ᱱᱩᱭ ᱟᱭᱟᱜ ᱥᱟᱦᱚᱥ ᱵᱟᱲᱦᱟᱜ ᱛᱟᱭᱟ, ᱟᱹᱠᱤᱱ ᱵᱟᱱᱟ ᱦᱚᱲᱟᱜ ᱥᱟᱦᱚᱥ ᱵᱟᱲᱦᱟᱜᱼᱟ, ᱫᱤᱞ ᱫᱟᱲᱮ ᱠᱤᱱ ᱧᱟᱢᱟ᱾ ᱟᱨ ᱢᱩᱢᱵᱟᱭ ᱨᱮᱭᱟᱜ ᱴᱤᱠᱤᱴ ᱠᱤᱱ ᱠᱟᱴᱟᱣ ᱴᱷᱤᱠ ᱟᱠᱟᱫᱟ᱾ 25 ᱛᱟᱹᱨᱤᱠᱷ ᱵᱟᱝ? 26 ᱛᱟᱹᱨᱤᱠᱷ ᱠᱤᱱ ᱠᱤᱱ ᱫᱮᱡᱚᱜᱼᱟ ᱟᱨ ᱦᱟᱸᱰᱮ 28 ᱛᱟᱹᱨᱤᱠᱷ ᱠᱤᱱ ᱥᱚᱦᱚᱨ ᱥᱮᱴᱮᱨᱚᱜᱼᱟ᱾ ᱟᱫᱚ ᱢᱩᱢᱵᱟᱭ ᱨᱮᱦᱚᱸ ᱛᱤᱱᱟᱹᱜ ᱦᱚᱲ ᱦᱚᱯᱚᱱ ᱢᱮᱱᱟᱜ ᱵᱚᱱ, ᱡᱟᱦᱟᱸᱭ ᱫᱚ ᱚᱸᱰᱮ ᱵᱚᱱ ᱛᱟᱦᱮᱱ ᱠᱟᱱ, ᱩᱱᱠᱩ ᱴᱷᱮᱱ ᱦᱚᱸ ᱵᱚᱞᱮ ᱱᱮᱦᱚᱨ ᱢᱮᱱᱟᱜᱼᱟ ᱠᱤ ᱱᱚᱣᱟ ᱵᱷᱤᱰᱤᱭᱳ ᱨᱮ ᱱᱟᱦᱟᱜ ᱢᱳᱵᱟᱭᱤᱞ ᱱᱟᱢᱵᱟᱨ ᱞᱮ ᱮᱢᱟ ᱰᱤᱥᱠᱨᱤᱯᱥᱚᱱ ᱨᱮ, ᱱᱩᱠᱤᱱ ᱯᱷᱳᱱ ᱠᱤᱱ ᱯᱮ ᱟᱨ ᱵᱩᱫᱽᱫᱷᱤ ᱛᱮ, ᱥᱚᱸᱜᱮ ᱛᱮ, ᱥᱟᱦᱮᱫ ᱛᱮ, ᱥᱮ ᱛᱷᱚᱲᱟ ᱛᱷᱚᱲᱤ ᱯᱚᱭᱥᱟ ᱴᱟᱠᱟ ᱛᱮ ᱡᱩᱫᱤ ᱜᱚᱲᱚ ᱦᱩᱭᱩᱜ ᱠᱷᱟᱡ, ᱡᱮᱞᱮᱠᱟ ᱛᱮᱵᱚᱱ ᱫᱟᱲᱮᱭᱟᱜᱼᱟ, ᱚᱸᱰᱮ ᱜᱚᱲᱚ ᱠᱤᱱ ᱯᱮ, ᱡᱮᱢᱚᱱ ᱟᱹᱠᱤᱱ ᱢᱚᱛᱚᱡ ᱮᱠᱞᱟ ᱵᱟᱝ ᱠᱤᱱ ᱟᱹᱭᱠᱟᱹᱣ ᱠᱤ ᱵᱟᱝᱢᱟ ᱟᱵᱚ ᱥᱚᱢᱟᱡᱽ ᱨᱮᱱ ᱦᱚᱲ ᱦᱚᱸ ᱱᱚᱰᱮ ᱱᱚᱜᱼᱚᱭ ᱢᱮᱱᱟᱜ ᱠᱚᱜᱮᱭᱟ᱾ ᱵᱟᱠᱤ ᱤᱞᱟᱡᱽ ᱢᱟ ᱦᱚᱥᱯᱤᱴᱟᱞ ᱨᱮ ᱦᱩᱭᱩᱜᱼᱟ, ᱢᱮᱱᱠᱷᱟᱱ ᱥᱚᱸᱜᱮ ᱛᱮ ᱢᱮᱫ ᱞᱩᱛᱩᱨ ᱵᱮᱸᱜᱮᱫ ᱵᱟᱲᱟᱣ ᱠᱤᱱ ᱦᱚᱸ ᱟᱹᱰᱤ ᱢᱟᱨᱟᱝ ᱨᱟᱱ ᱠᱟᱱᱟ᱾ ᱟᱫᱚ ᱱᱚᱜᱼᱚᱭ ᱱᱚᱣᱟ ᱵᱷᱤᱰᱤᱭᱳ ᱢᱟᱫᱽᱫᱷᱚᱢ ᱛᱮᱞᱮ ᱵᱟᱲᱟᱭ ᱦᱚᱪᱚᱭᱮᱫ ᱯᱮᱭᱟ᱾ ᱡᱚᱛᱚ ᱦᱚᱲ ᱜᱮ ᱟᱨ ᱢᱤᱫ ᱫᱷᱟᱣ ᱜᱚᱲᱚᱜ ᱛᱟᱵᱚᱱ ᱯᱮ, ᱱᱚᱝᱠᱟ ᱜᱚᱲᱚ ᱜᱚᱲᱚ ᱛᱮᱜᱮ ᱟᱵᱚ ᱵᱚᱱ ᱞᱟᱦᱟᱜᱼᱟ᱾ ᱟᱫᱚ ᱱᱤᱛᱚᱜ ᱱᱟᱦᱟᱜ ᱚᱱᱟ ᱵᱮᱝᱠ ᱠᱷᱟᱛᱟ ᱢᱮᱱᱟᱜᱼᱟ, ᱱᱩᱠᱤᱱᱟᱜ ᱞᱮ ᱮᱢᱟ, ᱚᱱᱟᱨᱮ ᱡᱟᱦᱟᱸ ᱛᱤᱱᱟᱹᱜ ᱯᱮ ᱫᱟᱲᱮᱭᱟᱜᱼᱟ ᱟᱯᱮ ᱜᱚᱲᱚᱜ ᱛᱟᱵᱚᱱ ᱯᱮ᱾ ᱛᱚ ᱟᱨ ᱱᱩᱭ ᱫᱟᱫᱟ ᱦᱚᱲ ᱱᱚᱣᱟ ᱵᱚᱱ ᱜᱚᱲᱚᱣᱟᱭᱟ, ᱟᱨ ᱡᱟᱜᱮ ᱟᱵᱚ ᱥᱮᱫ ᱠᱷᱚᱱ ᱦᱩᱭ ᱫᱟᱲᱮᱭᱟᱜᱼᱟ ᱟᱯᱟᱱ ᱟᱹᱯᱤᱱ᱾ ᱟᱫᱚ ᱚᱱᱟ ᱵᱮᱝᱠ ᱮᱠᱟᱣᱩᱱᱴ ᱱᱟᱢᱵᱟᱨ ᱢᱮᱱᱟᱜ ᱛᱟᱹᱠᱤᱱᱟ᱾ ᱱᱩᱭ ᱫᱟᱫᱟ ᱨᱮᱱ ᱚᱲᱟᱜ ᱦᱚᱲᱟᱜ ᱧᱩᱛᱩᱢ ᱛᱮᱜᱮ᱾ ᱵᱮᱝᱠ ᱨᱮᱭᱟᱜ ᱮᱠᱟᱣᱩᱱᱴ ᱨᱮ ᱧᱩᱛᱩᱢ ᱫᱚ ᱢᱮᱱᱟᱜᱼᱟ ᱥᱚᱠᱚᱫᱤ ᱢᱩᱨᱢᱩ, ᱵᱟᱝ? ᱥᱚᱠᱚᱫᱤ ᱢᱩᱨᱢᱩ᱾ ᱱᱚᱣᱟ ᱫᱚ IDBI bank ᱨᱮᱭᱟᱜ ᱠᱷᱟᱛᱟ ᱠᱟᱱᱟ᱾ ᱟᱨ ᱠᱷᱟᱛᱟ ᱱᱟᱢᱵᱟᱨ ᱫᱚ ᱦᱩᱭᱩᱜ ᱠᱟᱱᱟ 075510400083702᱾ ᱟᱨ ᱱᱚᱣᱟ ᱵᱮᱝᱠ ᱨᱮᱭᱟᱜ IFSC code ᱫᱚ ᱠᱟᱱᱟ IBKL0000755᱾ ᱢᱮᱥᱮ᱾ ᱛᱤ ᱱᱚᱝᱠᱟᱭ ᱢᱮ, ᱛᱤ ᱱᱚᱝᱠᱟᱭ ᱢᱮ, ᱛᱤ ᱱᱚᱝᱠᱟᱭ ᱢᱮ, ᱢᱟ᱾ ᱤᱧᱟᱹᱜ ᱧᱩᱛᱩᱢ ᱦᱩᱭᱩᱜ ᱠᱟᱱᱟ ᱥᱩᱠᱷᱚᱫᱮᱵ ᱢᱩᱨᱢᱩ᱾ ᱤᱧ ᱨᱮᱱ ᱚᱲᱟᱜ ᱦᱚᱲᱟᱜ ᱧᱩᱛᱩᱢ ᱦᱩᱭᱩᱜ ᱠᱟᱱᱟ ᱪᱟᱸᱫᱽ ᱢᱩᱨᱢᱩ᱾ ᱛᱤᱱᱟᱹᱜ ᱫᱤᱱ ᱠᱷᱚᱱᱟᱜ ᱱᱚᱝᱠᱟ ᱫᱚ? ᱱᱚᱣᱟ ᱫᱚ ᱵᱚᱪᱷᱚᱨ ᱫᱤᱱ ᱠᱷᱟᱱᱮᱠ ᱦᱩᱭᱮᱱ ᱛᱟᱭᱟ, ᱵᱚᱪᱷᱚᱨ ᱫᱤᱱ ᱫᱚ ᱦᱩᱭᱮᱱ ᱛᱟᱭᱟ᱾ ᱴᱨᱤᱴᱢᱮᱱᱴ ᱴᱨᱤᱴᱢᱮᱱᱴ ᱛᱮᱜᱮ ᱞᱤᱧ ᱟᱹᱰᱤ ᱡᱷᱟᱹᱞ ᱦᱚᱪᱚ ᱠᱟᱫᱟ᱾ ᱵᱚᱞᱮ ᱞᱟᱦᱟ ᱠᱷᱚᱡ ᱫᱚ ᱵᱟᱹᱞᱤᱧ ᱵᱩᱡᱽ ᱫᱟᱲᱮ ᱠᱟᱫᱟ, ᱞᱟᱦᱟ ᱠᱷᱚᱡ ᱫᱚᱞᱤᱧ ᱧᱮᱞ ᱦᱚᱪᱚᱭᱮ ᱠᱟᱱ ᱛᱟᱦᱮᱱᱟ᱾ ᱱᱚᱣᱟ ᱥᱩᱨ ᱨᱮᱜᱮ ᱰᱟᱵᱚᱨ ᱨᱮ ᱱᱚᱝᱠᱟ ᱰᱨᱚᱯ ᱮ ᱟᱹᱜᱩᱭᱟ, ᱞᱟᱜᱟᱣᱟᱭ, ᱵᱟᱭ ᱵᱩᱡᱽ ᱫᱟᱲᱮ ᱠᱟᱣᱫᱟ᱾ ᱚᱱᱠᱟ ᱠᱟᱛᱮ ᱪᱟᱞᱟᱣ ᱮᱱᱟ ᱫᱩᱨᱜᱟᱯᱩᱨ᱾ ᱫᱩᱨᱜᱟᱯᱩᱨ ᱨᱮᱠᱚ ᱧᱮᱞ ᱠᱮᱫᱮᱭᱟ, ᱚᱸᱰᱮ ᱠᱚ ᱢᱮᱛᱟᱭ ᱠᱟᱱᱟ ᱡᱮ ᱟᱢᱟᱜ ᱢᱮᱫ ᱨᱮᱭᱟᱜ ᱥᱚᱢᱚᱥᱥᱟ ᱫᱚ ᱵᱟᱹᱱᱩᱜ ᱛᱟᱢᱟ᱾ ᱚ, ᱛᱟᱦᱞᱮ ᱚᱸᱰᱮ ᱪᱮᱫ ᱠᱚ ᱞᱟᱹᱭ ᱠᱮᱫᱟ ᱯᱮ? ᱚᱸᱰᱮ ᱠᱷᱚᱱ ᱢᱤᱫᱴᱮᱱ ᱟᱥᱟᱱᱥᱳᱞ ᱨᱮᱱ ᱰᱟᱠᱛᱚᱨ ᱴᱷᱮᱱ ᱦᱮᱡ ᱮᱱᱟ᱾ ᱟᱥᱟᱱᱥᱳᱞ ᱨᱮᱱ ᱰᱟᱠᱛᱚᱨ ᱮ ᱢᱮᱛᱟᱭ ᱠᱟᱱᱟ ᱡᱮ MRI ᱢᱮ, ᱛᱟᱨ ᱵᱟᱠᱷᱟᱡ ᱵᱟᱹᱧ ᱵᱩᱡᱽ ᱫᱟᱲᱮᱭᱟᱛᱟᱢ ᱠᱟᱱᱟ᱾ ᱟᱫᱚ ᱚᱸᱰᱮ ᱢᱤᱫᱴᱮᱱ MRI ᱮᱱᱟ᱾ ᱚᱸᱰᱮ MRI ᱠᱟᱛᱮ ᱩᱱᱤ ᱰᱟᱠᱛᱚᱨ ᱮ ᱢᱮᱱᱫᱟ ᱡᱮ ᱟᱢᱟᱜ ᱢᱟ ᱢᱮᱫ ᱨᱮᱢᱟ ᱠᱳᱱᱳ ᱥᱚᱢᱚᱥᱥᱟ ᱪᱮᱫ ᱜᱮ ᱵᱟᱹᱱᱩᱜ ᱛᱟᱢᱟ, ᱛᱟᱦᱞᱮ ᱟᱢᱟᱜ ᱢᱤᱫᱴᱮᱱ ᱢᱩ ᱵᱷᱤᱛᱤᱨ ᱨᱮ ᱠᱳᱱᱳ ᱴᱤᱭᱩᱢᱟᱨ ᱵᱟ ᱡᱟᱦᱟᱱᱟᱜ ᱦᱩᱭ ᱟᱠᱟᱱ ᱛᱟᱢᱟ, ᱵᱚᱞᱮ ᱤᱧ ᱦᱚᱸ ᱩᱱᱟᱹᱜ ᱥᱚᱴᱷᱤᱠ ᱵᱟᱹᱧ ᱢᱮᱱ ᱫᱟᱲᱮᱭᱟᱜ ᱠᱟᱱᱟ᱾ ᱛᱚᱠᱷᱚᱱ ᱩᱱᱤ ᱰᱟᱠᱛᱚᱨᱮ ᱢᱮᱛᱟᱭ ᱠᱟᱱᱟ ᱡᱮ ᱟᱢ ᱫᱚ ᱵᱮᱝᱜᱟᱞᱳᱨ ᱪᱟᱞᱟᱜ ᱢᱮ, ᱵᱮᱝᱜᱟᱞᱳᱨ ᱮᱢ ᱪᱟᱞᱟᱣ ᱞᱮᱱᱠᱷᱟᱡ ᱛᱟᱦᱞᱮ ᱟᱢᱟᱜ ᱚᱸᱰᱮ ᱵᱷᱟᱞᱮ ᱴᱨᱤᱴᱢᱮᱱᱴ ᱦᱩᱭᱩᱜ ᱛᱟᱢᱟ᱾ ᱳᱭ ᱚᱸᱰᱮ ᱪᱟᱞᱟᱣ ᱮᱱᱟ, ᱚᱸᱰᱮ 4 ᱢᱟᱥ ᱜᱟᱱᱮ ᱴᱨᱤᱴᱢᱮᱱᱴ ᱮᱱᱟ᱾ ᱚᱱᱠᱟ ᱦᱚᱲᱮ ᱤᱫᱤ ᱞᱮᱫ ᱠᱚᱣᱟ ᱥᱚᱸᱜᱮ ᱛᱮ, ᱩᱱᱠᱩ ᱦᱚᱲ ᱦᱚᱸ ᱯᱚᱭᱥᱟ ᱠᱚ ᱡᱚᱢ ᱠᱮᱫ ᱛᱟᱭᱟ, ᱟᱭᱢᱟ ᱠᱤᱪᱷᱩ ᱜᱮ᱾ ᱟᱫᱚ ᱚᱸᱰᱮ ᱠᱷᱚᱡ ᱴᱨᱤᱴᱢᱮᱱᱴ ᱦᱮᱡ ᱠᱟᱛᱮ ᱫᱚ ᱠᱤᱪᱷᱩ ᱫᱚᱭ ᱢᱚᱡᱽ ᱞᱮᱱ ᱜᱮᱭᱟ᱾ ᱟᱫᱚ ᱚᱸᱰᱮ ᱠᱷᱚᱡ ᱵᱚᱞᱮ ᱛᱟᱲᱟᱛᱟᱲᱤ ᱜᱮᱠᱚ ᱢᱮᱛᱟᱫ ᱛᱟᱦᱮᱱᱟ ᱢᱮᱱᱛᱮ ᱟᱢ ᱫᱚ ᱪᱟᱞᱟᱜ ᱢᱮ ᱢᱩᱢᱵᱟᱭ ᱛᱮ᱾ ᱟᱫᱚ ᱚᱱᱮ ᱯᱚᱭᱥᱟ ᱠᱩᱲᱤ ᱵᱟᱝ ᱛᱮ ᱵᱟᱭ ᱪᱟᱞᱟᱣ ᱫᱟᱲᱮ ᱠᱟᱣᱫᱟ᱾ ᱱᱚᱸᱰᱮ ᱚᱲᱟᱜ ᱨᱮᱦᱚᱸ ᱟᱹᱰᱤ ᱞᱤᱧ ᱞᱮᱴ ᱠᱟᱫᱟ, 2 ᱢᱟᱥ ᱜᱟᱱ ᱞᱤᱧ ᱞᱮᱴ ᱠᱟᱫᱟ᱾ ᱚᱸᱰᱮ ᱦᱚᱸ ᱴᱨᱤᱴᱢᱮᱱᱴ ᱥᱩᱨᱩ ᱟᱠᱟᱱ ᱛᱟᱹᱞᱤᱧᱟ, 2 ᱢᱟᱥ ᱯᱚᱨᱮ ᱜᱮ ᱴᱨᱤᱴᱢᱮᱱᱴ ᱞᱤᱧ ᱧᱟᱢ ᱠᱟᱫᱟ᱾ 2 ᱢᱟᱥ ᱯᱚᱨᱮ ᱴᱨᱤᱴᱢᱮᱱᱴ ᱧᱟᱢ ᱠᱟᱛᱮ ᱵᱚᱞᱮ ᱟᱹᱰᱤ ᱢᱟᱨᱟᱝ ᱨᱳᱜᱽ ᱜᱮᱠᱚ ᱞᱟᱹᱭ ᱠᱮᱫᱟ, ᱢᱟᱱᱮ ᱟᱸᱡᱚᱢ ᱡᱚᱝ ᱦᱚᱸ ᱟᱹᱰᱤ ᱵᱚᱛᱚᱨ, ᱢᱟᱱᱮ ᱟᱸᱡᱚᱢ ᱛᱮᱦᱚᱸ ᱤᱧ ᱢᱟᱱᱮ ᱮᱢᱚᱱᱤᱧ ᱫᱩᱨᱵᱚᱞ ᱞᱮᱱᱟ ᱡᱮ ᱥᱟᱛᱮ ᱨᱮ ᱠᱤᱪᱷᱩ ᱦᱚᱲ ᱠᱚ ᱛᱟᱦᱮᱸ ᱠᱟᱱ ᱛᱮ ᱟᱭᱢᱟ ᱠᱚ ᱢᱚᱫᱚᱫ ᱠᱟᱣᱫᱤᱧ ᱜᱮᱭᱟ ᱡᱮ ᱵᱚᱞᱮ ᱟᱢ ᱟᱞᱚᱢ ᱫᱩᱨᱵᱚᱞᱚᱜᱼᱟ, ᱟᱢᱮᱢ ᱫᱩᱨᱵᱚᱞ ᱞᱮᱱᱠᱷᱟᱱ ᱟᱢᱨᱮᱱ ᱦᱚᱲ ᱥᱟᱶᱟᱭ ᱞᱟᱹᱜᱤᱫ ᱛᱮ ᱦᱚᱲ ᱫᱚ ᱵᱟᱹᱱᱩᱜ ᱠᱚᱣᱟ, ᱡᱮ ᱟᱢ ᱱᱩᱱᱟᱹᱜ ᱡᱷᱟᱹᱞᱮᱢ ᱦᱮᱡ ᱟᱠᱟᱱᱟ, ᱡᱮ ᱟᱢᱮᱢ ᱧᱩᱨᱩᱜᱼᱟ ᱢᱮᱱᱛᱮ ᱟᱢᱨᱮᱱ ᱦᱚᱲ ᱫᱚ ᱚᱠᱚᱭᱮ ᱥᱟᱶᱟᱭ ᱛᱟᱢᱟ? ᱟᱭᱢᱟ ᱦᱚᱲ ᱠᱚ ᱚᱱᱠᱟ ᱠᱚ ᱵᱩᱡᱷᱟᱹᱣ ᱵᱟᱲᱟ ᱠᱤᱫᱤᱧᱟ᱾ ᱛᱚᱠᱷᱚᱱ ᱤᱧᱟᱹᱜ ᱢᱚᱱᱮ ᱠᱮᱴᱮᱡ ᱠᱟᱛᱮ ᱤᱧ ᱢᱮᱱᱫᱟ ᱤᱧᱨᱮᱱ ᱦᱚᱲ ᱡᱟᱦᱟᱱᱟᱜ ᱜᱮ ᱦᱩᱭᱩᱜ ᱛᱟᱭ ᱵᱚᱞᱮ ᱴᱨᱤᱴᱢᱮᱱᱴ ᱦᱚᱪᱚᱭ ᱜᱮᱭᱟᱹᱧ, ᱵᱚᱞᱮ ᱮᱵᱟᱨᱮ ᱢᱚᱡᱚᱜ ᱨᱮᱦᱚᱸ ᱟᱨ ᱵᱟᱭ ᱢᱚᱡᱚᱜ ᱨᱮᱦᱚᱸ ᱵᱚᱞᱮ ᱛᱤᱱᱟᱹᱜ ᱡᱷᱟᱹᱞ ᱴᱨᱤᱴᱢᱮᱱᱴ ᱫᱟᱲᱮᱭᱟᱜᱼᱟ ᱤᱱᱟᱹᱜ ᱡᱷᱟᱹᱞ ᱫᱚᱧ ᱴᱨᱤᱴᱢᱮᱱᱴ ᱦᱚᱪᱚᱭ ᱜᱮᱭᱟ᱾ ᱟᱫᱚ ᱚᱱᱟ ᱰᱟᱠᱛᱚᱨᱮ ᱢᱮᱱ ᱠᱮᱫᱟ ᱡᱮ ᱛᱟᱦᱞᱮ ᱟᱢᱮᱢ ᱫᱟᱲᱮᱭᱟᱜ ᱜᱮᱭᱟ? ᱟᱫᱚᱧ ᱢᱮᱛᱟᱭ ᱠᱟᱱᱟ ᱦᱮᱸ, ᱤᱧ ᱛᱤᱱᱟᱹᱜ ᱡᱷᱟᱹᱞ ᱵᱚᱞᱮ ᱟᱢᱮᱢ ᱢᱤᱛᱟᱹᱧᱟ, ᱤᱱᱟᱹᱜ ᱡᱷᱟᱹᱞ ᱜᱤᱧ ᱴᱨᱤᱴᱢᱮᱱᱴ ᱮᱭᱟ᱾ ᱛᱚᱠᱷᱚᱱ ᱰᱟᱠᱛᱟᱨ ᱪᱷᱚᱴᱤ ᱠᱮᱢᱳᱭ ᱚᱞ ᱠᱟᱫᱟ᱾ ᱪᱷᱚᱴᱤ ᱠᱮᱢᱳ ᱨᱮ ᱯᱮᱭᱟ ᱠᱮᱢᱳ ᱦᱟᱛᱟᱣ ᱠᱟᱛᱮ ᱱᱤᱛᱚᱜ ᱚᱲᱟᱜ ᱞᱤᱧ ᱦᱮᱡ ᱠᱟᱱᱟ, ᱜᱤᱫᱟᱹᱨ ᱯᱤᱫᱟᱹᱨ ᱠᱚᱞᱤᱧ ᱧᱮᱞ ᱞᱤᱧ ᱢᱮᱱᱛᱮ᱾ ᱟᱹᱰᱤ ᱡᱳᱨ ᱠᱚᱥᱴᱚ ᱟᱹᱭᱠᱟᱹᱣ ᱠᱮᱫᱟ, ᱩᱱᱟᱹᱜ ᱫᱤᱱ ᱜᱤᱫᱽᱨᱟᱹ ᱵᱟᱹᱧ ᱵᱟᱹᱜᱤ ᱟᱠᱟᱫ ᱠᱚᱛᱤᱧᱟ᱾ ᱟᱫᱚ ᱤᱧ ᱫᱚ ᱜᱤᱫᱽᱨᱟᱹᱧ ᱧᱮᱞ ᱠᱚᱛᱤᱧᱟ, ᱫᱚᱢᱮ ᱨᱟᱜ ᱮᱫᱟ᱾ ᱛᱚ ᱤᱧ ᱦᱚᱸ ᱮᱠᱟᱭ ᱟᱭᱳ ᱦᱚᱲ ᱚᱸᱰᱮᱧ ᱪᱤᱠᱟᱹᱭᱟ? ᱛᱚᱠᱷᱚᱱᱤᱧ ᱢᱮᱱᱫᱟ, ᱵᱟ, ᱥᱟᱹᱨᱤ ᱠᱟᱱ ᱜᱮᱭᱟ, ᱜᱤᱫᱽᱨᱟᱹ ᱞᱤᱧ ᱵᱟᱹᱜᱤ ᱟᱠᱟᱫ ᱠᱚᱣᱟ᱾ ᱟᱫᱚ ᱢᱚᱱ ᱠᱮᱴᱮᱡ ᱠᱟᱛᱮ ᱟᱵᱟᱨᱤᱧ ᱟᱹᱜᱩ ᱠᱮᱫᱮᱭᱟ ᱚᱲᱟᱜ ᱛᱮ᱾ ᱚᱸᱰᱮ ᱚᱲᱟᱜ ᱨᱮ ᱟᱹᱜᱩ ᱠᱟᱛᱮ ᱦᱚᱸ ᱱᱤᱛᱚᱜ ᱵᱚᱞᱮ ᱪᱟᱞᱟᱜ ᱞᱟᱹᱜᱤᱫ ᱛᱮ ᱟᱭᱢᱟ ᱜᱤᱧ ᱪᱮᱥᱴᱟ ᱠᱮᱫᱟ, ᱟᱭᱢᱟ ᱦᱚᱲ ᱜᱤᱧ ᱢᱮᱛᱟᱜ ᱠᱚᱣᱟ ᱡᱮ ᱱᱚᱝᱠᱟ ᱚᱱᱠᱟ ᱴᱤᱠᱤᱴ ᱠᱚᱨᱟᱣ ᱟᱹᱞᱤᱧ ᱯᱮ, ᱵᱟᱠᱚ ᱠᱚᱨᱟᱣ ᱟᱹᱞᱤᱧᱟ᱾ ᱵᱚᱞᱮ ᱱᱤᱛᱚᱜ ᱫᱚ ᱟᱭᱢᱟ ᱦᱚᱲ ᱠᱚ ᱢᱮᱱ ᱠᱮᱫᱟ ᱡᱮ ᱱᱩᱭᱟᱜ ᱚᱵᱚᱥᱛᱷᱟ ᱫᱚ ᱠᱷᱟᱨᱟᱯ ᱜᱮᱭᱟ, ᱡᱮ ᱚᱠᱚᱭ ᱵᱟᱲᱟᱭ ᱦᱚᱲᱮ ᱤᱫᱤ ᱫᱟᱲᱮᱣᱟᱭᱟ ᱥᱮ ᱵᱟᱭ ᱤᱫᱤ ᱫᱟᱲᱮᱣᱟᱭᱟ, ᱚᱱᱠᱟ ᱠᱚ ᱢᱮᱛᱟᱫᱤᱧᱟ᱾ ᱛᱚᱠᱷᱚᱱ ᱤᱧ ᱢᱮᱱ ᱠᱮᱫᱟ ᱡᱮ ᱤᱧ ᱨᱮᱱ ᱦᱚᱲ ᱤᱧᱤᱧ ᱤᱫᱤᱭᱮᱭᱟ, ᱤᱧ ᱨᱤᱠᱥ ᱤᱧ ᱦᱟᱛᱟᱣ ᱮᱫᱟ, ᱛᱚ ᱟᱯᱮ ᱫᱚ ᱪᱮᱫ ᱠᱚᱥᱴᱚ ᱯᱮ ᱟᱹᱭᱠᱟᱹᱣ ᱮᱫᱟ? ᱤᱧ ᱛᱤᱱᱟᱹᱜ ᱤᱧ ᱫᱟᱲᱮᱭᱟᱜᱼᱟ ᱤᱱᱟᱹᱜ ᱫᱤᱱ ᱴᱨᱤᱴᱢᱮᱱᱴ ᱮ ᱜᱮᱭᱟ, ᱛᱤᱱᱟᱹᱜ ᱫᱤᱱ ᱥᱟᱦᱥ ᱪᱟᱞᱟᱜ ᱛᱟᱭᱟ ᱩᱱᱟᱹᱜ ᱫᱤᱱ ᱫᱚ᱾ ᱪᱟᱦᱮ ᱛᱟᱦᱮᱱ ᱛᱤᱧ ᱟᱨ ᱵᱟᱝ ᱛᱟᱦᱮᱱ ᱛᱤᱧ, ᱡᱟᱦᱟᱸ ᱛᱤᱱᱟᱹᱜ ᱜᱮ ᱠᱚᱭ ᱠᱟᱛᱮ ᱦᱚᱸᱧ ᱴᱨᱤᱴᱢᱮᱱᱴ ᱮ ᱜᱮᱭᱟ᱾ ᱚᱱᱠᱟ ᱠᱟᱛᱮ ᱱᱚᱜᱼᱚᱭ ᱫᱷᱳᱨᱡᱚᱧ ᱫᱚᱦᱚ ᱟᱹᱜᱩ ᱟᱠᱟᱫᱟ᱾ ᱟᱫᱚ ᱵᱚᱞᱮ ᱱᱚᱜᱼᱚᱭ ᱱᱮᱛᱟᱨ ᱟᱨᱦᱚᱸ ᱞᱤᱧ ᱴᱤᱠᱤᱴ ᱟᱠᱟᱫᱟ ᱪᱟᱞᱟᱜ ᱞᱟᱹᱜᱤᱫ ᱛᱮ᱾ 26 ᱛᱟᱹᱨᱤᱠᱷ ᱞᱤᱧ ᱫᱮᱡᱚᱜᱼᱟ, 28 ᱛᱟᱹᱨᱤᱠᱷ ᱨᱮᱞᱤᱧ ᱛᱤᱭᱟᱹᱜᱟ ᱚᱸᱰᱮ᱾ 1 ᱛᱟᱹᱨᱤᱠᱷ ᱠᱷᱚᱱ ᱴᱨᱤᱴᱢᱮᱱᱴ ᱥᱩᱨᱩᱜ ᱛᱟᱹᱞᱤᱧᱟ, 3 ᱛᱟᱹᱨᱤᱠᱷ ᱠᱷᱚᱱ ᱠᱮᱢᱳ ᱦᱮᱱᱟᱜ ᱛᱟᱭᱟ᱾ ᱟᱫᱚ ᱟᱹᱞᱤᱧ ᱫᱚᱞᱤᱧ ᱪᱟᱞᱟᱜ ᱠᱟᱱᱟ ᱱᱤᱭᱟᱹ ᱵᱟᱨ ᱫᱚ, ᱵᱚᱞᱮ ᱜᱤᱫᱟᱹᱨ ᱯᱤᱫᱟᱹᱨ ᱠᱚᱞᱤᱧ ᱵᱟᱹᱜᱤ ᱦᱚᱴᱚ ᱟᱠᱚᱣᱟ᱾ ᱤᱱᱟᱹᱜᱮ ᱟᱯᱮ ᱠᱚᱴᱷᱮᱱ ᱦᱚᱸ ᱱᱤᱨᱫᱮᱥ, ᱡᱟᱦᱟᱸᱭ ᱠᱚᱯᱮ ᱫᱟᱲᱮᱭᱟᱜ ᱠᱷᱟᱡ, ᱡᱟᱦᱟᱸ ᱛᱤᱱᱟᱹᱜ ᱜᱮᱯᱮ ᱫᱟᱲᱮᱭᱟᱜ, ᱤᱱᱟᱹᱜ ᱜᱮᱯᱮ ᱮᱢ ᱥᱚᱦᱚ ᱟᱹᱞᱤᱧᱟ᱾ ᱵᱚᱞᱮ ᱟᱹᱰᱤ ᱠᱷᱟᱡ ᱟᱹᱰᱤ ᱜᱮᱞᱤᱧ ᱠᱷᱚᱨᱪᱟ ᱛᱮᱞᱤᱧ ᱞᱟᱸᱜᱟᱭᱮᱱᱟ᱾ ᱟᱹᱞᱤᱧ ᱨᱮᱱ ᱞᱟᱦᱟ ᱠᱷᱚᱡ ᱦᱚᱲ ᱦᱚᱸ ᱵᱟᱠᱚ ᱛᱟᱦᱮᱸ ᱠᱟᱱ ᱛᱟᱹᱞᱤᱧᱟ᱾ ᱟᱹᱞᱤᱧ ᱛᱮ ᱡᱟᱦᱟᱸ ᱛᱤᱱᱟᱹᱜ ᱞᱤᱧ ᱛᱤᱸᱜᱩ ᱠᱮᱴᱮᱡ ᱞᱮᱱᱟ, ᱚᱱᱟ ᱠᱚᱦᱚᱸ ᱞᱤᱧ ᱠᱷᱚᱨᱪᱟ ᱪᱟᱵᱟ ᱠᱮᱫᱟ᱾ ᱤᱱᱟᱹᱜᱮ ᱟᱯᱮ ᱴᱷᱮᱱ ᱱᱮᱦᱚᱨ, ᱡᱚᱦᱟᱨ᱾ ᱟᱫᱚ ᱚᱲᱟᱜ ᱨᱮᱫᱚ ᱛᱤᱱᱟᱹᱜ ᱜᱟᱱ, ᱢᱟᱱᱮ ᱵᱚᱭᱦᱟ ᱠᱚ ᱥᱮ ᱡᱟᱦᱟᱱ ᱪᱤᱞᱤ ᱚᱱᱠᱟ ᱞᱮᱠᱟ ᱞᱟᱹᱴᱩ ᱠᱚ? ᱵᱚᱭᱦᱟ ᱫᱚ ᱢᱤᱫᱴᱮᱱ ᱜᱮ ᱦᱮᱱᱟᱭ ᱛᱟᱭᱟ, ᱩᱱᱤ ᱦᱚᱸ ᱟᱹᱰᱤ ᱱᱟᱪᱟᱨ ᱜᱮᱭᱟ, ᱡᱮ ᱮᱢᱚᱱ ᱵᱟᱭ ᱫᱟᱲᱮᱭᱟᱜᱼᱟ ᱡᱮ ᱟᱹᱞᱤᱧ ᱮᱢ ᱥᱚᱦᱚ ᱫᱟᱲᱮᱭᱟᱞᱤᱧᱟ᱾ ᱩᱱᱤ ᱦᱚᱸ ᱟᱹᱞᱤᱧ ᱛᱤᱸᱜᱩ ᱠᱮᱴᱮᱡ ᱛᱮᱜᱮ ᱛᱤᱸᱜᱩ ᱠᱮᱴᱮᱡ ᱞᱮᱱᱟ᱾ ᱟᱫᱚ ᱮᱱᱛᱮ ᱩᱱᱤ ᱦᱚᱸ ᱚᱠᱟᱨᱮ ᱧᱟᱢᱟ, ᱩᱱᱤ ᱦᱚᱸ ᱠᱟᱹᱢᱤ ᱵᱷᱚᱨᱥᱟ ᱡᱚᱢ ᱛᱟᱭ, ᱵᱟᱨᱭᱟ ᱥᱚᱝᱥᱟᱨ ᱦᱮᱱᱟᱜ ᱛᱟᱭᱟ, ᱵᱟᱨᱭᱟ ᱜᱤᱫᱽᱨᱟᱹ ᱦᱮᱱᱟᱜ ᱠᱤᱱ ᱛᱟᱭᱟ᱾ ᱟᱫᱚ ᱡᱮ ᱟᱹᱞᱤᱧᱮ ᱮᱢ ᱫᱟᱲᱮᱭᱟᱞᱤᱧᱟ, ᱚᱱᱠᱟᱱᱟᱜ ᱫᱟᱲᱮ ᱫᱚ ᱵᱟᱹᱱᱩᱜ ᱛᱟᱭᱟ᱾ ᱟᱪᱪᱷᱟ, ᱱᱚᱣᱟ ᱡᱟᱭᱜᱟ ᱨᱮᱭᱟᱜ ᱧᱩᱛᱩᱢ ᱞᱟᱹᱭ ᱛᱟᱵᱚᱱ, ᱱᱚᱣᱟ ᱚᱠᱟ ᱡᱟᱭᱜᱟ ᱠᱟᱱᱟ? ᱱᱤᱭᱟᱹ ᱫᱚ, ᱦᱮᱸ᱾ ᱱᱤᱭᱟᱹ ᱫᱚ ᱞᱮᱫᱟ ᱯᱟᱦᱟᱲᱤ, ᱱᱤᱭᱟᱹ ᱫᱚ ᱞᱮᱫᱟ ᱯᱟᱦᱟᱲᱤ ᱠᱟᱱᱟ᱾ ᱯᱳᱥᱴ ᱥᱤᱭᱟᱠᱩᱞ ᱵᱟᱲᱤᱭᱟ, ᱛᱷᱟᱱᱟ ᱥᱟᱞᱟᱱᱯᱩᱨ, ᱡᱮᱞᱟ ᱯᱚᱥᱪᱤᱢ ᱵᱚᱨᱫᱷᱚᱢᱟᱱ᱾ ᱫᱤᱫᱤ, ᱛᱟᱦᱚᱞᱮ ᱱᱚᱝᱠᱟ ᱡᱟᱦᱟᱸ ᱥᱮᱫ ᱠᱷᱚᱱᱟᱜ, ᱥᱚᱨᱠᱟᱨᱤ ᱯᱟᱦᱴᱟ ᱥᱮᱫ ᱠᱷᱚᱱ ᱡᱟᱦᱟᱱᱟᱜ ᱜᱚᱲᱚ ᱜᱚᱯᱚᱲ ᱨᱮᱭᱟᱜ ᱵᱮᱱ ᱪᱮᱥᱴᱟ ᱟᱠᱟᱫᱟ ᱥᱮ ᱵᱟᱝ? ᱪᱮᱥᱴᱟ ᱟᱠᱟᱱ ᱜᱮᱭᱟᱞᱤᱧ᱾ ᱟᱵᱚᱨᱮᱱ ᱡᱟᱦᱟᱸᱭ ᱵᱤᱫᱷᱟᱭᱚᱠ ᱦᱮᱱᱟᱭᱟ, ᱢᱩᱠᱩᱞ ᱫᱟ ᱦᱮᱱᱟᱭᱟ, ᱢᱩᱠᱩᱞ ᱫᱟ ᱦᱚᱸᱞᱤᱧ ᱡᱟᱱᱟᱣ ᱟᱠᱟᱫᱮ ᱜᱮᱭᱟ, ᱵᱤᱫᱷᱟᱭᱚᱠ ᱦᱚᱸᱞᱤᱧ ᱡᱟᱱᱟᱣ ᱟᱠᱟᱫᱮ ᱜᱮᱭᱟ, ᱟᱵᱚᱨᱮᱱ ᱡᱮᱞᱟ ᱯᱚᱨᱤᱥᱚᱫ ᱦᱚᱸᱭ ᱵᱟᱲᱟᱭ ᱜᱮᱭᱟ, ᱟᱵᱚᱨᱮᱱ ᱱᱩᱭ ᱯᱟᱨᱴᱤ ᱚᱯᱷᱤᱥ ᱨᱮᱱ ᱵᱷᱳᱞᱟ ᱥᱤᱝ, ᱩᱱᱤ ᱦᱚᱸᱭ ᱵᱟᱲᱟᱭ ᱜᱮᱭᱟ ᱢᱮᱱᱛᱮ ᱱᱩᱭ ᱫᱚ ᱱᱤᱭᱟᱹ ᱨᱳᱜᱽ ᱦᱩᱭ ᱟᱠᱟᱱ ᱛᱟᱭᱟ, ᱡᱮ ᱵᱟᱭᱨᱮᱭ ᱥᱮᱱ ᱠᱟᱱᱟ ᱢᱮᱱᱛᱮ ᱵᱟᱲᱟᱭ ᱜᱮᱭᱟ ᱠᱚ, ᱥᱚᱵ ᱦᱚᱲ ᱜᱮᱠᱚ ᱵᱟᱲᱟᱭ ᱜᱮᱭᱟ᱾ ᱟᱫᱚ ᱜᱚᱲᱚ ᱥᱚᱯᱚᱦᱚᱫ ᱫᱚ ᱮᱠᱷᱚᱱᱳ ᱯᱚᱨᱡᱚᱱᱛᱚ ᱟᱹᱣᱨᱤ ᱠᱚ ᱮᱢᱟᱞᱤᱧᱟ᱾ ᱢᱩᱠᱩᱞ ᱫᱟ ᱫᱚᱭ ᱢᱮᱱ ᱠᱟᱜ ᱜᱮᱭᱟ ᱡᱮ ᱵᱚᱞᱮ ᱪᱟᱞᱟᱜ ᱢᱮ, ᱮᱢᱟᱢᱟᱞᱮ᱾ ᱟᱫᱚ ᱮᱠᱷᱚᱱᱳ ᱯᱚᱨᱡᱚᱱᱛᱚ ᱵᱚᱞᱮ ᱟᱹᱣᱨᱤ ᱠᱚ ᱮᱢᱟᱞᱤᱧᱟ᱾ ᱢᱮᱱ ᱫᱚᱠᱚ ᱢᱮᱱ ᱠᱟᱜ ᱜᱮᱭᱟ ᱢᱚᱪᱟ ᱛᱮᱫᱚ, ᱵᱚᱞᱮ ᱮᱢ ᱫᱚ ᱟᱹᱣᱨᱤ ᱠᱚ ᱮᱢᱟᱞᱤᱧᱟ᱾ ᱟᱨ ᱟᱵᱚ ᱥᱚᱢᱟᱡᱽ ᱨᱮᱱ ᱦᱚᱲ ᱥᱮᱫ ᱠᱷᱚᱱᱟᱜ ᱱᱚᱣᱟ ᱞᱟᱦᱟᱛᱮ ᱡᱟᱦᱟᱱᱟᱜ ᱜᱚᱲᱚ ᱥᱚᱯᱚᱦᱚᱫ ᱚᱱᱠᱟ ᱞᱮᱠᱟ? ᱵᱟᱝ, ᱥᱚᱢᱟᱡᱽ ᱨᱮᱱ ᱦᱚᱸ ᱵᱟᱠᱚ ᱮᱢ ᱠᱟᱜ ᱞᱤᱧᱟ, ᱚᱠᱚᱭ ᱜᱮ ᱵᱟᱠᱚ ᱮᱢ ᱠᱟᱜ᱾ ᱡᱟᱦᱟᱸ ᱛᱤᱱᱟᱹᱜ ᱞᱤᱧ ᱫᱟᱲᱮ ᱠᱟᱣᱫᱟ, ᱟᱹᱞᱤᱧᱟᱜ ᱠᱷᱚᱨᱪᱟ ᱛᱮᱜᱮ ᱞᱤᱧ ᱴᱨᱤᱴᱢᱮᱱᱴ ᱠᱟᱱᱟ᱾ ᱛᱟᱦᱚᱞᱮ ᱱᱤᱛᱚᱜ ᱫᱚ ᱪᱮᱫ ᱵᱮᱱ ᱞᱟᱹᱭᱫᱟ? ᱱᱤᱛᱚᱜ ᱡᱟᱦᱟᱸ ᱞᱮᱠᱟ ᱤᱭᱟᱹ ᱠᱟᱱᱟ, ᱦᱮᱸ ᱥᱮ, ᱱᱤᱛᱚᱜ ᱢᱟᱛᱚ ᱤᱭᱟᱹ ᱠᱟᱱᱟ, ᱜᱚᱲᱚ ᱜᱚᱯᱚᱲ ᱨᱮᱭᱟᱜ ᱫᱚᱨᱠᱟᱨ᱾ ᱛᱚ ᱥᱚᱢᱟᱡᱽ ᱨᱮᱱ ᱦᱚᱲ ᱴᱷᱮᱱ ᱟᱥᱟ, ᱟᱵᱮᱱᱟᱜ ᱟᱥᱟ ᱪᱮᱫ ᱞᱮᱠᱟ? ᱡᱮᱢᱚᱱ ᱟᱵᱚ ᱥᱚᱢᱟᱡᱽ ᱨᱮᱱ ᱦᱚᱲ ᱠᱟᱱᱟ ᱵᱚᱱ, ᱥᱚᱢᱟᱡᱽ ᱨᱮᱱ ᱦᱚᱲ ᱴᱷᱮᱱ ᱜᱮ ᱫᱚᱢᱮ ᱛᱟᱵᱚᱱ ᱟᱥᱟ ᱛᱟᱦᱮᱱ ᱜᱮᱭᱟ, ᱦᱮᱸ ᱥᱮ ᱵᱟᱝ? ᱥᱩᱠ ᱫᱩᱠ ᱨᱮ ᱟᱵᱚ ᱫᱚ ᱥᱟᱱᱛᱟᱲ ᱠᱟᱱᱟ ᱵᱚᱱ, ᱛᱚ ᱚᱱᱠᱟ ᱥᱚᱢᱟᱡᱽ ᱨᱮᱱ ᱦᱚᱲ ᱴᱷᱮᱱ ᱟᱥᱟ, ᱟᱵᱮᱱᱟᱜ ᱟᱥᱟ? ᱟᱥᱟ ᱢᱟ ᱟᱭᱢᱟ ᱦᱚᱲ ᱴᱷᱮᱡ ᱜᱮ ᱦᱮᱱᱟᱜᱼᱟ ᱡᱮ ᱠᱚ ᱮᱢ ᱜᱚᱲᱚ ᱟᱹᱞᱤᱧ ᱠᱷᱟᱡ ᱢᱟ ᱟᱭᱢᱟ ᱱᱤᱭᱟᱹ᱾ ᱟᱫᱚ ᱱᱤᱝᱠᱟ ᱠᱚ ᱮᱢ ᱠᱟᱜ ᱞᱤᱧᱟᱹ ᱡᱮ ᱟᱹᱞᱤᱧ ᱡᱟᱦᱟᱸ ᱚᱱᱟ ᱡᱮ ᱮᱢ ᱫᱚᱠᱚ ᱮᱢ ᱠᱟᱜ ᱞᱤᱧᱟᱹ, ᱵᱟᱝ ᱢᱮᱱᱛᱮ ᱫᱚ ᱵᱟᱝ, ᱡᱮ ᱛᱷᱚᱲᱟ ᱮᱢᱚᱱ ᱠᱤ ᱡᱮ ᱚᱱᱟ ᱡᱟᱭᱜᱟ ᱚᱱᱟ ᱯᱚᱭᱥᱟ ᱫᱚ ᱠᱳᱱᱳ ᱠᱟᱡᱮ ᱨᱮ ᱵᱟᱝ ᱞᱟᱜᱟᱜ ᱛᱟᱹᱞᱤᱧᱟ, ᱮᱱᱠᱷᱟᱱ ᱯᱚᱭᱥᱟ ᱫᱚ ᱦᱟᱛᱟᱣ ᱠᱟᱛᱮ ᱦᱚᱸ ᱟᱹᱞᱤᱧ ᱪᱮᱫ ᱦᱩᱭᱩᱜ ᱛᱟᱹᱞᱤᱧᱟ? ᱟᱫᱚ ᱛᱟᱣ ᱠᱚ ᱮᱢ ᱠᱟᱜ ᱞᱤᱧ ᱜᱮᱭᱟ, ᱵᱟᱹᱞᱤᱧ ᱢᱮᱱᱫᱟ ᱵᱟᱝ ᱫᱚ᱾ ᱱᱚᱝᱠᱟ ᱟᱡᱨᱮᱱ ᱵᱚᱱᱫᱷᱩ ᱵᱟᱱᱫᱷᱚᱵ ᱠᱚ ᱮᱢ ᱠᱟᱫᱮ ᱜᱮᱭᱟ᱾ ᱱᱚᱝᱠᱟ ᱟᱫᱟᱨᱥ ᱟᱨᱚ ᱡᱟᱦᱟᱸᱭ ᱦᱚᱲ ᱠᱚ ᱢᱮᱱᱟᱜ ᱠᱚᱣᱟ, ᱱᱩᱠᱩ ᱠᱚᱫᱚ ᱡᱟᱦᱟᱸᱭ ᱠᱚ ᱡᱟᱦᱟᱸᱭ ᱟᱭᱢᱟ ᱦᱚᱲᱮ ᱦᱮᱞᱯ ᱠᱟᱜ ᱠᱚᱣᱟ, ᱥᱮᱨᱚᱠᱚᱢ ᱦᱚᱲ ᱫᱚ ᱵᱟᱠᱚ ᱮᱢ ᱠᱟᱣᱫᱮᱭᱟ᱾ ᱡᱮᱭᱥᱮ ᱠᱤ ᱟᱡ ᱢᱤᱫᱴᱮᱱ ᱦᱚᱲ ᱟᱡᱨᱮᱱ ᱜᱤᱫᱟᱹᱨ ᱯᱤᱫᱟᱹᱨ ᱦᱟᱹᱥᱩ ᱠᱟᱛᱮ ᱧᱤᱨ ᱵᱟᱹᱜᱤ ᱦᱚᱴᱚ ᱠᱚᱣᱟ ᱟᱨᱮ ᱪᱟᱞᱟᱜᱼᱟ, ᱡᱟᱦᱟᱸᱭ ᱫᱩᱠ ᱵᱤᱯᱚᱫ ᱮ ᱧᱮᱞ ᱠᱟᱫᱟ, ᱚᱱᱠᱟᱱ ᱦᱚᱲ ᱫᱚ ᱮᱠᱷᱚᱱᱳ ᱟᱹᱣᱨᱤ ᱠᱚ ᱮᱢᱟᱭᱟ᱾ ᱟᱭᱢᱟ ᱦᱚᱲ ᱟᱭᱢᱟ ᱡᱟᱭᱜᱟ ᱨᱮ ᱱᱚᱝᱠᱟ ᱠᱟᱹᱢᱤ ᱨᱮ ᱥᱮ ᱡᱟᱦᱟᱱᱟᱜ ᱨᱮ ᱟᱭᱢᱟ ᱦᱚᱲ ᱟᱭᱢᱟ ᱡᱟᱭᱜᱟ ᱨᱮ ᱠᱟᱹᱢᱤ ᱠᱚᱨᱮ ᱦᱚᱸᱭ ᱟᱫᱮᱨ ᱟᱠᱟᱫ ᱠᱚᱣᱟ, ᱥᱮ ᱟᱭᱢᱟ ᱦᱚᱲ ᱱᱚᱣᱟ ᱵᱟᱯᱞᱟ ᱵᱤᱦᱟᱹ ᱦᱚᱸ ᱟᱭᱢᱟ ᱦᱚᱲᱮ ᱦᱮᱞᱯ ᱟᱠᱟᱫ ᱠᱚᱣᱟ, ᱮᱢ ᱟᱠᱟᱫ ᱠᱚᱣᱟ ᱢᱮᱱᱛᱮ ᱡᱮ ᱦᱮᱸ, ᱤᱧ ᱫᱚ ᱱᱚᱝᱠᱟ ᱢᱤᱱᱟᱹᱧᱟ ᱱᱤᱛᱚᱜ ᱯᱚᱫᱽ ᱨᱮ, ᱛᱚ ᱡᱟᱦᱟᱸ ᱛᱤᱱᱟᱹᱜ ᱫᱟᱲᱮ ᱠᱟᱣᱫᱟ ᱟᱭᱟᱜ ᱛᱤ ᱛᱮ, ᱵᱚᱞᱮ ᱟᱭᱟᱜ ᱤᱭᱟᱹᱛᱮ ᱡᱟᱦᱟᱸ ᱛᱤᱱᱟᱹᱜ ᱢᱮᱱᱟᱜ ᱛᱟᱭᱟ, ᱤᱱᱟᱹᱜ ᱫᱚ ᱵᱟᱭ ᱢᱮᱱ ᱠᱟᱜ ᱠᱚᱣᱟ ᱡᱮ ᱵᱟᱹᱧ ᱮᱢᱚᱜᱼᱟ᱾ ᱟᱪᱪᱷᱟ, ᱟᱨ ᱢᱤᱫᱴᱮᱡ ᱠᱩᱞᱤ ᱠᱩᱠᱞᱤ ᱫᱚ ᱱᱚᱝᱠᱟ, ᱫᱟᱫᱟ ᱫᱚ ᱱᱚᱣᱟ ᱞᱟᱦᱟ ᱪᱮᱫ ᱮ ᱠᱟᱹᱢᱤᱭᱮᱫ ᱛᱟᱵᱚᱱ ᱛᱟᱦᱮᱸᱫ? ᱱᱚᱣᱟ ᱞᱟᱦᱟ ᱫᱚ ᱠᱟᱹᱢᱤ ᱫᱚ ᱪᱮᱫ ᱦᱚᱸ ᱵᱟᱝ, ᱚᱱᱟ ᱠᱚᱭᱞᱟᱭ ᱴᱷᱮᱞᱟᱣᱮᱫ ᱛᱟᱦᱮᱱᱟ᱾ ᱟᱨ ᱚᱲᱟᱜ ᱨᱮᱭᱟᱜ ᱪᱟᱹᱥᱤᱵᱟᱹᱥᱤ ᱜᱮ ᱠᱟᱹᱢᱤᱭᱮᱫ ᱛᱟᱦᱮᱱᱟ, ᱢᱟᱢᱟ ᱚᱲᱟᱜ ᱨᱮ ᱦᱟᱨᱟᱣ ᱠᱟᱱᱟ᱾ ᱢᱟᱢᱟ ᱚᱲᱟᱜ ᱠᱷᱚᱡ ᱜᱮ ᱱᱚᱜᱼᱚᱭ ᱥᱚᱝᱥᱟᱨ ᱦᱚᱸᱭ ᱵᱮᱥᱤ ᱠᱟᱫᱟ᱾ ᱟᱫᱚ ᱱᱚᱜᱼᱚᱭ ᱱᱤᱛᱚᱜ ᱞᱮᱫᱟᱯᱟᱦᱟᱲᱤ ᱨᱮ ᱵᱚᱞᱮ ᱟᱡ ᱚᱲᱟᱜ ᱮ ᱩᱪᱟᱹᱲ ᱞᱮᱱᱟ᱾ ᱟᱫᱚ ᱚᱸᱰᱮ ᱱᱚᱜᱼᱚᱭ ᱱᱤᱛᱚᱜ ᱮᱱᱛᱮ ᱱᱚᱜᱼᱚᱭ ᱧᱮᱞ ᱧᱟᱢᱚᱜ ᱠᱟᱱ ᱜᱮᱭᱟ, ᱱᱮ ᱚᱲᱟᱜ ᱫᱩᱣᱟᱹᱨ ᱠᱟᱫᱟᱭ ᱢᱮᱱᱛᱮ᱾ ᱤᱧ ᱢᱤᱫᱴᱮᱱ ᱤᱧ ᱛᱤᱸᱜᱩ ᱠᱮᱴᱮᱡᱚᱜ, ᱤᱧ ᱨᱮᱱ ᱜᱤᱫᱽᱨᱟᱹ ᱢᱤᱫᱴᱮᱱ ᱞᱟᱭᱤᱯᱷ ᱨᱮᱧ ᱟᱹᱜᱩ ᱠᱚᱛᱤᱧᱟ᱾ ᱤᱧ ᱢᱟ ᱮᱱᱛᱮ ᱱᱚᱝᱠᱟ ᱞᱮᱠᱟ ᱯᱚᱲᱟ ᱵᱟᱹᱱᱩᱧᱟ ᱚᱱᱠᱟ᱾ ᱛᱚ ᱜᱤᱫᱽᱨᱟᱹ ᱡᱩᱫᱤ ᱡᱟᱦᱟᱸ ᱛᱤᱥᱚᱜ ᱞᱟᱭᱤᱯᱷ ᱨᱮᱧ ᱛᱤᱸᱜᱩ ᱫᱟᱲᱮᱭᱟᱠᱚ ᱠᱷᱟᱡ, ᱡᱩᱫᱤ ᱡᱟᱦᱟᱸ ᱛᱤᱥᱚᱜ ᱢᱤᱫᱴᱮᱱ ᱧᱩᱛᱩᱢᱤᱧ ᱦᱟᱹᱨᱟ ᱡᱮ ᱤᱧ ᱜᱚ ᱤᱧ ᱵᱟᱵᱟ ᱵᱟᱠᱚ ᱫᱟᱲᱮ ᱟᱠᱟᱫᱤᱧᱟ ᱤᱧ ᱯᱟᱲᱦᱟᱣ ᱞᱟᱹᱜᱤᱫ ᱛᱮ, ᱛᱚ ᱤᱧ ᱛᱮ ᱪᱮᱥᱴᱟ ᱠᱟᱛᱮ ᱤᱧ ᱨᱮᱱ ᱜᱤᱫᱽᱨᱟᱹᱧ ᱛᱤᱸᱜᱩ ᱠᱮᱴᱮᱡ ᱠᱚᱛᱤᱧᱟ᱾ ᱟᱭᱢᱟ ᱜᱮ ᱪᱮᱥᱴᱟ ᱞᱮᱫ ᱜᱮᱭᱟ, ᱟᱫᱚ ᱱᱚᱜᱼᱚᱭ ᱱᱤᱛᱚᱜ ᱢᱟ ᱟᱡ ᱜᱮ ᱮᱱᱛᱮ ᱧᱩᱨᱩᱭᱮᱱᱟ, ᱟᱫᱚ ᱜᱤᱫᱽᱨᱟᱹ ᱦᱚᱸ ᱪᱤᱠᱟᱹᱛᱮ ᱯᱟᱲᱦᱟᱣ ᱠᱚᱛᱟᱭᱟ? ᱥᱚᱨᱠᱟᱨ ᱨᱮᱠᱚ ᱯᱟᱲᱦᱟᱜ ᱠᱟᱱᱛᱮ ᱵᱚᱞᱮ ᱱᱤᱛᱚᱜ ᱫᱚ ᱡᱟᱦᱟᱸ ᱛᱤᱱᱟᱹᱜ ᱠᱚ ᱫᱟᱲᱮᱭᱟᱜ ᱠᱟᱱᱟ ᱤᱱᱟᱹ ᱫᱚᱠᱚ ᱯᱟᱲᱦᱟᱣᱮᱫ ᱜᱮᱭᱟ᱾ ᱵᱚᱞᱮ ᱱᱚᱝᱠᱟ ᱤᱭᱟᱹ ᱠᱚᱨᱮ ᱢᱟ ᱵᱟᱹᱞᱤᱧ ᱯᱟᱲᱦᱟᱣ ᱦᱚᱪᱚ ᱫᱟᱲᱮᱭᱟᱜ ᱠᱚ, ᱡᱟᱦᱟᱸ ᱮᱱᱛᱮᱫ ᱯᱚᱭᱥᱟ ᱛᱮ ᱥᱠᱩᱞ ᱠᱚᱨᱮ ᱫᱚ ᱵᱟᱹᱞᱤᱧ ᱯᱟᱲᱦᱟᱣ ᱦᱚᱪᱚ ᱫᱟᱲᱮᱭᱟᱜ ᱠᱚᱣᱟ᱾ ᱢᱤᱫᱴᱮᱡ ᱠᱩᱲᱤ ᱜᱤᱫᱽᱨᱟᱹ ᱞᱤᱧ ᱵᱷᱚᱨᱛᱤ ᱞᱮᱫᱮᱭᱟ, ᱩᱱᱤ ᱦᱚᱸᱞᱤᱧ ᱵᱟᱹᱜᱤ ᱦᱚᱪᱚ ᱠᱮᱫᱮᱭᱟ ᱱᱤᱛᱚᱜ ᱫᱚ᱾ ᱟᱫᱚ ᱩᱱᱤ ᱱᱤᱛᱚᱜ ᱫᱚ ᱥᱚᱨᱠᱟᱨᱤ ᱥᱠᱩᱞ ᱨᱮᱜᱮ ᱯᱟᱲᱦᱟᱜ ᱠᱟᱱᱟ, ᱱᱚᱣᱟ ᱯᱨᱟᱭᱢᱟᱨᱤ ᱥᱠᱩᱞ ᱨᱮ᱾ ᱤᱧᱟᱹᱜ ᱧᱩᱛᱩᱢ ᱦᱮᱢᱚᱱᱛᱚ ᱢᱩᱨᱢᱩ᱾ ᱤᱧ ᱵᱟᱵᱟᱣᱟᱜ ᱧᱩᱛᱩᱢ ᱪᱟᱸᱫᱽ ᱢᱩᱨᱢᱩ᱾ ᱤᱧ ᱵᱟᱵᱟ ᱨᱩᱣᱟᱹᱜ ᱠᱟᱱᱟᱭ᱾ ᱤᱧ ᱵᱟᱵᱟ ᱨᱟᱱ ᱞᱟᱹᱜᱤᱫ ᱛᱮ ᱡᱚᱛᱚ ᱜᱮ ᱮᱢ ᱥᱚᱦᱚᱨ ᱛᱤᱱᱟᱹᱜ ᱯᱮ ᱫᱟᱲᱮᱭᱟᱜ ᱜᱚᱲᱚ ᱞᱮᱯᱮ᱾ ᱡᱚᱦᱟᱨ ᱜᱮ, ᱤᱧᱟᱹᱜ ᱧᱩᱛᱩᱢ ᱥᱩᱪᱤᱛᱨᱟ ᱢᱩᱨᱢᱩ, ᱤᱧ ᱵᱟᱵᱟ ᱧᱩᱛᱩᱢ ᱪᱟᱸᱫᱽ ᱢᱩᱨᱢᱩ᱾ ᱡᱟᱦᱟᱸᱭ ᱜᱮ ᱡᱟᱦᱟᱸ ᱛᱤᱱᱟᱹᱜ ᱯᱮ ᱫᱟᱲᱮᱭᱟᱜ ᱜᱚᱲᱚ ᱯᱮ, ᱤᱧ ᱵᱟᱵᱟᱭ ᱨᱩᱣᱟᱹᱜ ᱠᱟᱱᱟ᱾ ᱟᱫᱚ ᱱᱚᱜᱼᱚᱭ ᱛᱤᱦᱤᱧ ᱫᱚ ᱟᱞᱮ ᱯᱩᱨᱟᱹ ᱴᱤᱢ, ᱱᱩᱭ ᱫᱟᱫᱟ ᱦᱩᱭᱱᱟ ᱟᱨ ᱩᱱᱠᱩ ᱤᱭᱩᱴᱩᱵᱟᱨ ᱴᱤᱢ, ᱯᱩᱨᱟᱹ ᱡᱚᱛᱚ ᱥᱮᱫ ᱠᱷᱚᱡ ᱜᱮ ᱵᱚᱞᱮ, ᱦᱮᱸ, ᱟᱯᱮ ᱵᱟᱠᱷᱨᱟ ᱛᱷᱚᱲᱟ ᱛᱷᱚᱲᱤ ᱥᱟᱸᱫᱮᱥ ᱞᱮ ᱟᱹᱜᱩ ᱟᱠᱟᱫᱟ, ᱦᱮᱸ᱾ ᱟᱫᱚ ᱱᱚᱣᱟ ᱥᱟᱵ ᱛᱟᱵᱚᱱ ᱯᱮ, ᱟᱞᱮ ᱥᱮᱫ ᱠᱷᱚᱡ ᱠᱟᱱᱟ ᱱᱚᱣᱟ ᱫᱚ᱾ ᱴᱷᱤᱠ ᱜᱮᱭᱟ, ᱟᱪᱪᱷᱟ, ᱟᱞᱚᱢ ᱨᱟᱜ ᱛᱟᱵᱚᱱᱟ᱾ ᱢᱟ ᱡᱚᱛᱚ ᱠᱚ ᱡᱚᱦᱟᱨ ᱜᱮ᱾ ᱱᱚᱜᱼᱚᱭ ᱱᱤᱛᱚᱜ ᱫᱚ ᱱᱚᱰᱮ ᱱᱚᱜᱼᱚᱭ ᱮᱱᱛᱮᱫ ᱰᱩᱢᱠᱟᱹ ᱠᱷᱚᱱ ᱱᱩᱭ ᱯᱚᱝᱠᱚᱡᱽ ᱵᱟᱹᱵᱩᱭ ᱥᱮᱴᱮᱨ ᱟᱠᱟᱱᱟ᱾ ᱯᱷᱮᱨ ᱟᱞᱮ ᱦᱚᱸ ᱴᱤᱢ ᱞᱮ ᱥᱮᱴᱮᱨ ᱟᱠᱟᱱᱟ᱾ ᱱᱚᱣᱟ ᱳᱭᱮᱥᱴ ᱵᱮᱝᱜᱚᱞ, ᱡᱟᱦᱟᱸ ᱫᱚ ᱟᱥᱟᱱᱥᱳᱞ ᱥᱩᱨ ᱜᱚᱨᱟᱱᱰᱤ ᱡᱟᱯᱟᱜ ᱥᱚᱥᱛᱟ ᱞᱮᱫᱟ ᱯᱟᱦᱟᱲᱤ ᱠᱚ ᱢᱮᱛᱟᱜᱼᱟ᱾ ᱱᱚᱰᱮ ᱜᱮ ᱢᱤᱫᱴᱮᱱ ᱵᱚᱭᱦᱟ, ᱡᱟᱦᱟᱸ ᱫᱚ ᱪᱟᱸᱫᱽ ᱢᱩᱨᱢᱩ ᱛᱟᱭ ᱧᱩᱛᱩᱢ, ᱩᱱᱤ ᱟᱹᱰᱤ ᱫᱤᱱ ᱠᱷᱚᱱ ᱱᱚᱣᱟ ᱢᱮᱫ ᱨᱮ ᱠᱮᱱᱥᱟᱨ ᱞᱮᱠᱟ ᱦᱩᱭ ᱟᱠᱟᱫᱮᱭᱟ᱾ ᱛᱚ ᱴᱟᱠᱟ ᱯᱚᱭᱥᱟ ᱛᱟᱦᱮᱸ ᱠᱟᱛᱮ ᱦᱚᱸ ᱨᱟᱱ ᱨᱟᱱ ᱛᱮ ᱱᱚᱜᱼᱚᱭ ᱵᱚᱪᱷᱚᱨ ᱫᱤᱱ ᱨᱮᱦᱚᱸ ᱮᱱᱛᱮᱫ ᱱᱚᱣᱟ ᱨᱟᱱᱚᱜ ᱠᱟᱱ ᱨᱮᱦᱚᱸ ᱵᱟᱝ ᱵᱮᱥ ᱦᱚᱫᱚᱜ ᱠᱟᱱ ᱛᱟᱭᱟ᱾ ᱟᱫᱚ ᱠᱟᱹᱣᱰᱤ ᱨᱮᱱᱟᱜ ᱵᱮᱯᱟᱨ ᱠᱟᱱᱟ, ᱯᱚᱝᱠᱚᱡᱽ ᱵᱟᱹᱵᱩᱭ ᱢᱮᱱ ᱠᱮᱫ ᱞᱮᱠᱟ ᱠᱤᱪᱷᱩ ᱟᱱᱟᱴ ᱯᱟᱲᱟᱣ ᱠᱟᱱᱟ᱾ ᱚᱱᱟᱛᱮ ᱡᱚᱛᱚ ᱠᱚᱴᱷᱮᱡ ᱜᱮ ᱱᱮᱦᱚᱨᱚᱜᱼᱟ ᱡᱮ ᱜᱚᱲᱚ ᱜᱚᱯᱚᱲ ᱞᱮᱠᱟ ᱱᱚᱜᱼᱚ ᱱᱩᱱ ᱢᱟᱨᱟᱝ ᱱᱚᱜᱼᱚ ᱱᱚᱝᱠᱟ ᱯᱷᱮᱢᱮᱞᱤ ᱟᱨ ᱨᱟᱱᱚᱜ ᱞᱟᱹᱜᱤᱫ ᱦᱟᱸᱜ ᱱᱚᱜᱼᱚᱭ ᱵᱳᱢᱵᱮ ᱦᱟᱸᱜ ᱠᱚ ᱪᱟᱞᱟᱜ ᱠᱟᱱᱟ᱾ ᱛᱚᱵᱮ ᱡᱟᱦᱟᱸ ᱛᱤᱱᱟᱹᱜ ᱜᱮᱵᱚᱱ ᱫᱟᱲᱮᱭᱟᱜ ᱟᱯᱱᱟᱨ ᱢᱚᱱ ᱠᱷᱩᱥᱤ ᱞᱮᱠᱟᱛᱮ, ᱡᱮᱢᱚᱱ ᱱᱩᱭ ᱵᱚᱭᱦᱟᱭ ᱵᱮᱥᱚᱜ ᱛᱟᱵᱚᱱ ᱢᱟ, ᱟᱨ ᱨᱟᱱ ᱞᱮᱠᱷᱟᱱ ᱡᱟᱹᱨᱩᱲᱮ ᱵᱮᱥᱚᱜ ᱜᱮᱭᱟ᱾ ᱛᱚ ᱚᱱᱟ ᱞᱟᱹᱜᱤᱫ ᱛᱮ ᱠᱟᱹᱣᱰᱤ ᱜᱚᱲᱚ ᱠᱤᱪᱷᱩ ᱡᱟᱦᱟᱸ ᱛᱤᱱᱟᱹᱜ ᱜᱮᱵᱚᱱ ᱫᱟᱲᱮᱭᱟᱜ ᱵᱚᱱ ᱮᱢ ᱥᱚᱦᱚᱫᱮ ᱢᱟ, ᱟᱨ ᱱᱟᱯᱟᱭᱚᱜ ᱢᱟᱭ, ᱟᱨ ᱟᱭᱟᱜ ᱥᱚᱝᱥᱟᱨ ᱟᱹᱰᱤ ᱢᱚᱡᱽ ᱛᱮ ᱪᱟᱹᱞᱩᱭ ᱢᱟ, ᱟᱨ ᱵᱮᱥᱚᱜ ᱛᱟᱵᱚᱱ ᱢᱟᱭ᱾ ᱟᱨ ᱟᱹᱰᱤ ᱠᱤᱪᱷᱩ ᱜᱚᱲᱚ ᱜᱚᱯᱚᱲ ᱢᱟ ᱮᱱᱛᱮᱫ ᱥᱚᱨᱠᱟᱨ ᱯᱟᱦᱴᱟ ᱥᱮᱱ ᱠᱷᱚᱱ ᱧᱟᱢ ᱢᱟ ᱧᱟᱢᱚᱜ ᱠᱟᱱ ᱜᱮ, ᱟᱫᱚ ᱩᱱᱟᱹᱜ ᱫᱷᱟᱹᱵᱤᱡ ᱟᱵᱚ ᱠᱚᱢᱟ ᱮᱱᱛᱮᱫ ᱡᱚᱛᱚ ᱠᱚᱣᱟᱜ ᱛᱤ ᱢᱟ ᱮᱱᱛᱮᱫ ᱵᱟᱝ ᱞᱟᱦᱟ ᱜᱚᱫᱚᱜ ᱛᱟᱵᱚᱱᱟ, ᱟᱨ ᱞᱟᱦᱟᱜ ᱨᱮᱦᱚᱸ ᱥᱚᱢᱚᱭ ᱨᱮ ᱵᱟᱝ ᱧᱟᱯᱟᱢᱟ, ᱵᱟᱝ ᱧᱟᱢᱚᱜᱼᱟ᱾ ᱟᱫᱚ ᱡᱟᱦᱟᱸ ᱛᱤᱱᱟᱹᱜ ᱜᱮ ᱡᱟ ᱩᱰᱤᱡ ᱜᱮ ᱱᱮᱜᱼᱮ ᱱᱤᱝᱠᱟ ᱛᱮᱜᱮ ᱜᱚᱲᱚ ᱜᱚᱯᱚᱲ ᱠᱟᱛᱮ ᱟᱵᱚᱨᱮᱱ ᱵᱚᱭᱦᱟ ᱠᱟᱱ, ᱢᱤᱥᱤ ᱠᱟᱱ, ᱜᱚ ᱠᱟᱱ, ᱵᱟᱵᱟ ᱠᱟᱱ, ᱡᱟᱦᱟᱸ ᱮᱴᱠᱮᱴᱚᱬᱮ ᱨᱮᱠᱚ ᱯᱟᱲᱟᱜᱼᱟ, ᱡᱟᱦᱟᱸ ᱞᱮᱠᱟ ᱛᱷᱚᱲᱟ ᱛᱷᱚᱲᱟ ᱜᱚᱲᱚ ᱥᱚᱯᱚᱦᱚᱫ ᱠᱟᱛᱮ ᱜᱮᱵᱚᱱ ᱱᱟᱯᱟᱭ ᱠᱚ ᱛᱟᱵᱚᱱᱟ᱾ ᱟᱨ ᱱᱤᱭᱟᱹᱜᱤᱧ ᱢᱮᱱᱟ᱾ ᱟᱨ ᱢᱟ ᱦᱟᱸᱜ ᱚᱱᱟ ᱵᱮᱝᱠ ᱮᱠᱟᱣᱩᱱᱴ ᱠᱚᱨᱮᱱᱟᱜ ᱰᱤᱴᱮᱞᱥ ᱠᱚ ᱦᱟᱸᱜ ᱮᱢ ᱦᱩᱭᱩᱜ ᱠᱟᱱᱟ᱾ ᱚᱱᱟ ᱠᱚ ᱧᱮᱞ ᱠᱟᱛᱮ ᱠᱟᱹᱴᱤᱡ ᱢᱟ ᱛᱷᱚᱲᱟ ᱢᱮᱫ ᱞᱩᱛᱩᱨ ᱛᱟᱵᱚᱱ ᱯᱮ, ᱟᱨ ᱡᱟᱛᱮ ᱱᱩᱭ ᱪᱟᱸᱫᱽ ᱵᱟᱹᱵᱩᱭ ᱱᱟᱯᱟᱭᱚᱜ ᱛᱟᱵᱚᱱ ᱢᱟ, ᱵᱮᱥᱚᱜ ᱢᱟᱭ᱾ ᱟᱨ ᱱᱚᱝᱠᱟ ᱜᱮ ᱟᱨᱦᱚᱸ ᱡᱟᱦᱟᱸ ᱠᱚᱨᱮ ᱡᱩᱫᱤ ᱱᱚᱝᱠᱟ ᱮᱴᱠᱮᱴᱚᱬᱮ ᱧᱮᱞᱚᱜ ᱛᱟᱵᱚᱱᱟ ᱟᱵᱚ ᱠᱚ ᱛᱟᱞᱟᱨᱮ, ᱛᱚ ᱪᱟᱞᱟᱜ ᱟᱵᱚᱱ, ᱜᱚᱲᱚᱜ ᱟᱵᱚᱱ, ᱟᱨ ᱱᱚᱝᱠᱟ ᱜᱮᱵᱚᱱ ᱞᱟᱹᱭ ᱯᱟᱥᱱᱟᱣᱟ, ᱟᱨ ᱟᱵᱚᱨᱮᱱ ᱠᱚ ᱱᱚᱜᱼᱚ ᱱᱚᱝᱠᱟ ᱵᱮᱥᱚᱜ ᱨᱮᱱᱟᱜ ᱵᱚᱱ ᱱᱟᱯᱟᱭ ᱠᱚᱨᱮᱱᱟᱜ ᱵᱚᱱ ᱪᱮᱥᱴᱟᱭᱟ᱾ ᱢᱟ᱾